justice, no peace. No peace, no peace. No justice, no peace. No peace, no peace. We want scheduling. Scheduling, scheduling. ASU ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ASU ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ASU ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱚᱥᱚᱢ ᱥᱚᱨᱠᱟᱨ ᱦᱟᱭ ᱦᱟᱭ᱾ ᱦᱟᱭ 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 ᱦᱟᱭ᱾ ᱚᱥᱚᱢ ᱥᱚᱨᱠᱟᱨ ᱦᱟᱭ ᱦᱟᱭ᱾ ᱦᱟᱭ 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 ᱦᱟᱭ᱾ ᱚᱥᱚᱢ ᱥᱚᱨᱠᱟᱨ ᱦᱟᱭ ᱦᱟᱭ᱾ ᱦᱟᱭ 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 ᱦᱟᱭ᱾ ᱵᱷᱟᱨᱚᱛ ᱥᱚᱨᱠᱟᱨ ᱦᱟᱭ ᱦᱟᱭ᱾ ᱦᱟᱭ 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 ᱦᱟᱭ᱾ ᱵᱷᱟᱨᱚᱛ ᱥᱚᱨᱠᱟᱨ ᱦᱟᱭ ᱦᱟᱭ᱾ ᱦᱟᱭ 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 ᱦᱟᱭ᱾ ᱚᱥᱚᱢ ᱥᱚᱨᱠᱟᱨ ᱠᱟᱢ ᱱᱟᱭ᱾ ᱠᱟᱢ ᱱᱟᱭ, ᱠᱟᱢ ᱱᱟᱭ᱾ ᱚᱥᱚᱢ ᱥᱚᱨᱠᱟᱨ ᱠᱟᱢ ᱱᱟᱭ᱾ ᱠᱟᱢ ᱱᱟᱭ, ᱠᱟᱢ ᱱᱟᱭ᱾ ᱵᱷᱟᱨᱚᱛ ᱥᱚᱨᱠᱟᱨ ᱠᱟᱢ ᱱᱟᱭ᱾ ᱠᱟᱢ ᱱᱟᱭ, ᱠᱟᱢ ᱱᱟᱭ᱾ ᱵᱷᱟᱨᱚᱛ ᱥᱚᱨᱠᱟᱨ ᱠᱟᱢ ᱱᱟᱭ᱾ ᱠᱟᱢ ᱱᱟᱭ, ᱠᱟᱢ ᱱᱟᱭ᱾ ᱵᱷᱟᱨᱚᱛ ᱥᱚᱨᱠᱟᱨ ᱠᱟᱢ ᱱᱟᱭ᱾ ᱠᱟᱢ ᱱᱟᱭ, ᱠᱟᱢ ᱱᱟᱭ᱾ ᱟᱦᱳᱭᱟ! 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 এই জুই জ্বলিছে। জ্বলিছে, জ্বলিছে। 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 আসাম সরকার হায় হায়। হায় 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 হায়। আসাম সরকার হায় হায়। হায় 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 হায়। ভারত সরকার হায় হায়। হায় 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 হায়। ভারত সরকার হায় হায়। হায় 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 হায়। Our demand, legal demand. Legal demand, legal demand. Our demand, legal demand. Legal demand, legal demand. Our demand, legal demand. Legal demand, legal demand. We want scheduling. Scheduling, scheduling. We want scheduling. Scheduling, scheduling. दो कॉपी देनी है सर, एक आपको रिसीव हो गया है। हो जाएगा। हो गया, हो गया। हो गया। साइन तो मेरे को साइन करना है। ये रिसीव करिए। हाँ, ओरिजिनल कह रहे हैं, थोड़ा खुद बता के। ᱱᱮᱛᱟᱨ ᱠᱚ ᱫᱷᱚᱨᱱᱟᱭᱟ, ᱠᱚᱢ ᱫᱤᱱᱮ ᱫᱷᱚᱨᱱᱟᱭᱟ, 80 ᱵᱚᱪᱷᱚᱨ ᱦᱩᱭ ᱤᱫᱤᱜ ᱠᱟᱱᱟ᱾ साइन मोबाइल नंबर डाल। ऑर्गेनाइजर है ना, साइन मोबाइल नंबर डाल, उसका नंबर वो तो ठीक है, लेकिन आपका साइन। साइन तो लास्ट में। मोबाइल में यार नहीं डाला है, सबका मोबाइल नंबर है ये इधर। ऊपर में। कोई नहीं, डाल दो सर। ठीक, ठीक, मैं इसको बनाते हैं। हम ᱦᱟᱱᱟ दे दो, मैं करवा दूंगा। ᱱᱩᱭ ᱠᱤᱱ ᱯᱟᱹᱧᱪᱤ ᱵᱟᱲᱟᱭᱟ᱾ ᱛᱚ ᱡᱟᱭᱦᱳᱠ, ᱱᱤᱭᱟᱹ ᱚᱠᱛᱮ ᱨᱮ ᱟᱵᱚ ᱚᱠᱟᱴᱟᱜ ᱫᱷᱚᱨᱱᱟ ᱠᱟᱨᱡᱚᱥᱩᱪᱤ ᱵᱚᱱ ᱦᱟᱛᱟᱣ ᱞᱮᱫ, ᱚᱱᱟ ᱫᱷᱚᱨᱱᱟ ᱠᱟᱨᱡᱚᱥᱩᱪᱤ ᱥᱮᱫ ᱞᱮᱠᱟ ᱛᱮᱜᱮ ᱛᱮᱦᱮᱧ Commissioner of Police, New Delhi district ᱠᱷᱚᱱ ᱨᱤᱯᱨᱮᱡᱮᱱᱴᱮᱴᱤᱵᱷ ᱠᱚ ᱦᱮᱡ ᱠᱟᱱᱟ ᱟᱵᱚᱣᱟᱜ ᱱᱚᱣᱟ ᱢᱮᱢᱳᱨᱮᱱᱰᱟᱢ ᱤᱫᱤ ᱞᱟᱹᱜᱤᱫ᱾ ᱛᱮᱦᱮᱧ ᱟᱵᱚ ᱱᱚᱣᱟ ᱢᱮᱢᱳᱨᱮᱱᱰᱟᱢ ᱟᱵᱚᱨᱮᱱ ᱱᱟᱣᱟᱛᱮ ᱵᱟᱪᱷᱟᱣ ᱵᱟᱦᱟᱞ ᱦᱚᱪᱚ ᱟᱠᱟᱱ ᱤᱱᱰᱤᱭᱟ ᱢᱤᱛᱨᱚ ᱡᱳᱴ ᱥᱚᱨᱠᱟᱨ ᱨᱮᱱ ᱦᱳᱢ ᱢᱤᱱᱤᱥᱴᱟᱨ ᱟᱹᱰᱤ ᱢᱟᱱᱚᱛᱟᱱ ᱚᱢᱤᱛ ᱥᱟᱦ ᱡᱤ ᱴᱷᱮᱱ ᱢᱤᱫᱴᱮᱱ ᱢᱮᱢᱳᱨᱮᱱᱰᱟᱢ ᱵᱚᱱ ᱠᱩᱞᱮᱫ ᱠᱟᱱᱟ᱾ ᱟᱨ ᱢᱤᱫᱴᱮᱱ ᱫᱚ ᱴᱨᱟᱭᱵᱟᱞ ᱮᱯᱷᱮᱭᱟᱨᱥ ᱨᱮᱱ ᱢᱤᱱᱤᱥᱴᱟᱨ, ᱞᱟᱦᱟ ᱚᱠᱚᱭ ᱚᱨᱡᱩᱱ ᱢᱩᱱᱰᱟᱭ ᱛᱟᱦᱮᱸ ᱠᱟᱱ, ᱡᱩᱭᱮᱞ ᱳᱨᱟᱢ ᱡᱤ ᱦᱩᱭ ᱠᱟᱱᱟ, ᱱᱤᱛᱚᱜ ᱩᱱᱤ ᱴᱷᱮᱱ ᱢᱤᱫᱴᱮᱱ ᱢᱮᱢᱳᱨᱮᱱᱰᱟᱢ ᱵᱚᱱ ᱠᱩᱞᱮᱫ ᱠᱟᱱᱟ᱾ ᱚᱱᱟ ᱢᱮᱢᱳᱨᱮᱱᱰᱟᱢ ᱨᱮ ᱯᱟᱹᱦᱤᱞ ᱨᱮᱜᱮ ᱟᱵᱚᱣᱟᱜ ᱪᱟᱞᱟᱣ ᱯᱟᱨᱚᱢᱮᱱ ᱫᱤᱱ ᱠᱚᱵᱚᱱ ᱫᱟᱹᱵᱤ ᱟᱹᱜᱩ ᱟᱠᱟᱫ ᱞᱮᱠᱟ, ᱟᱥᱟᱢ ᱨᱮᱱ ᱥᱟᱱᱛᱟᱞ ᱠᱚ ᱡᱮᱢᱚᱱ OBC ᱠᱷᱚᱱ ᱟᱹᱰᱤ ᱩᱥᱟᱹᱨᱟ ᱥᱤᱰᱩᱞ ᱴᱨᱟᱭᱤᱵᱽ ᱥᱴᱮᱴᱟᱥ ᱨᱮᱭᱟᱜ ᱞᱤᱥᱴ ᱠᱚ ᱵᱚᱞᱚ ᱧᱟᱢᱚᱜ, ᱚᱱᱟ ᱰᱤᱢᱟᱱᱰ ᱟᱨᱦᱚᱸ ᱵᱚᱱ ᱨᱟᱠᱟᱵ ᱟᱠᱟᱫᱟ᱾ ᱥᱚᱝᱵᱤᱫᱷᱟᱱ ᱨᱮᱭᱟᱜ ᱟᱨᱴᱤᱠᱮᱞ 342 ᱨᱮᱭᱟᱜ A Aadhaar ᱛᱮ ᱡᱮᱢᱚᱱ ST ᱵᱚᱱ ᱧᱟᱢ ᱫᱟᱲᱮᱭᱟᱜ᱾ ᱤᱱᱟᱹ ᱥᱟᱶ ᱥᱟᱶᱛᱮ ᱵᱤᱨ ᱦᱟᱥᱟ ᱨᱮᱭᱟᱜ ᱚᱠᱟᱴᱟᱜ ᱥᱚᱢᱚᱥᱥᱟ ᱟᱵᱚ ᱛᱟᱞᱟᱨᱮ ᱱᱤᱭᱟᱹ ᱠᱚ ᱫᱤᱱ ᱧᱮᱞᱚᱜ ᱠᱟᱱ, ᱡᱮ ᱚᱠᱚᱭ ᱠᱚ ᱴᱨᱟᱭᱵᱮᱞ ᱠᱟᱱ ᱠᱚ ᱩᱱᱠᱩ ᱫᱚ 25 ᱵᱚᱪᱷᱚᱨ ᱨᱮᱭᱟᱜ ᱰᱚᱠᱩᱢᱮᱱᱴᱥ ᱩᱫᱩᱜ ᱦᱩᱭᱩᱜ ᱛᱟᱠᱚᱣᱟ, ᱟᱨ ᱚᱠᱚᱭ ᱫᱚ ᱱᱚᱱ ᱴᱨᱟᱭᱵᱮᱞ ᱠᱟᱱ ᱠᱚ, ᱰᱩᱭᱮᱞᱟᱨᱥ ᱚᱠᱚᱭ ᱠᱟᱱ ᱠᱚ, ᱯᱷᱚᱨᱮᱥᱴ ᱰᱩᱭᱮᱞᱟᱨᱥ, ᱩᱱᱠᱩ ᱫᱚ 75 ᱵᱚᱪᱷᱚᱨ ᱨᱮᱭᱟᱜ᱾ ᱛᱚ ᱟᱵᱚᱣᱟᱜ ᱰᱤᱢᱟᱱᱰ ᱦᱩᱭᱱᱟ ᱡᱮ ST ᱦᱚᱲ ᱪᱮᱫ ᱞᱮᱠᱟ 25 ᱵᱚᱪᱷᱚᱨ ᱨᱮ ᱦᱟᱥᱟ ᱨᱮᱭᱟᱜ ᱚᱫᱷᱤᱠᱟᱨ ᱠᱚ ᱧᱟᱢ ᱮᱫᱟ, ᱯᱷᱚᱨᱮᱥᱴ ᱰᱩᱭᱮᱞᱟᱨᱥ ᱨᱮᱱ ᱦᱚᱲ ᱦᱚᱸ ᱡᱮᱢᱚᱱ 25 ᱠᱷᱚᱱ 30 ᱵᱚᱪᱷᱚᱨ ᱵᱷᱤᱛᱨᱤ ᱨᱮ ᱱᱚᱣᱟ ᱦᱟᱥᱟ ᱨᱮᱭᱟᱜ ᱚᱫᱷᱤᱠᱟᱨ ᱠᱚ ᱧᱟᱢ᱾ ᱛᱮᱦᱮᱧ ᱟᱵᱚᱣᱟᱜ ᱫᱷᱟᱨᱱᱟ ᱨᱮ ᱱᱚᱣᱟ ᱦᱚᱸ ᱰᱤᱢᱟᱱᱰ ᱨᱮᱭᱟᱜ ᱦᱚᱸ ᱡᱟᱭᱜᱟᱭ ᱧᱟᱢ ᱠᱟᱫᱟ᱾ ᱤᱱᱟᱹ ᱥᱟᱶ ᱥᱟᱶᱛᱮ ᱟᱥᱟᱢ ᱥᱚᱨᱠᱟᱨ ᱡᱩᱫᱟᱹ ᱜᱮ, ᱵᱷᱟᱨᱚᱛ ᱥᱚᱨᱠᱟᱨ ᱡᱩᱫᱟᱹ ᱜᱮ᱾ ᱱᱤᱛᱚᱜ ᱜᱞᱳᱵᱟᱞᱟᱭᱡᱮᱥᱚᱱ ᱡᱩᱜᱽ ᱨᱮᱭᱟᱜ ᱚᱱᱠᱟ ᱥᱤᱥᱴᱮᱢ ᱫᱚ ᱵᱟᱝ ᱠᱟᱱᱟ᱾ ᱱᱤᱛᱚᱜ ᱫᱚ ᱥᱮᱱᱴᱨᱟᱞ ᱜᱚᱵᱷᱢᱮᱱᱴ ᱟᱨ ᱥᱴᱮᱴ ᱜᱚᱵᱷᱢᱮᱱᱴ ᱯᱮᱨᱟᱞᱮᱞᱤ ᱟᱱᱰᱟᱨᱥᱴᱮᱱᱰᱤᱝ ᱠᱟᱛᱮ ᱠᱤᱱ ᱪᱟᱞᱟᱜ ᱠᱟᱱᱟ᱾ ᱟᱨ ᱵᱟᱱᱟ ᱦᱚᱲ ᱜᱮ ᱟᱵᱚ ᱵᱤᱥᱚᱭ ᱛᱮ ᱢᱚᱡᱽ ᱠᱤᱱ ᱵᱟᱲᱟᱭᱟ ᱡᱮ ᱟᱥᱟᱢ ᱨᱮᱱ ᱥᱟᱱᱛᱟᱞ ᱫᱚ PGL ᱠᱟᱱᱟ ᱠᱚ᱾ ᱴᱤ ᱜᱟᱨᱰᱮᱱ ᱞᱮᱵᱟᱨ ᱢᱮᱱᱛᱮ ᱚᱠᱟᱴᱟᱜ ᱥᱟᱨᱴᱤᱯᱷᱤᱠᱮᱴ ᱵᱚᱱ ᱧᱟᱢ ᱮᱫᱟ, ᱚᱱᱟ ᱨᱮᱠᱚ ᱤᱱᱠᱞᱩᱰ ᱠᱟᱜ ᱵᱚᱱᱟ᱾ ᱚᱱᱟ ᱠᱷᱚᱱ ᱡᱮᱢᱚᱱ ᱟᱹᱰᱤ ᱤᱢᱤᱰᱤᱭᱮᱴ ᱥᱮᱱᱴᱨᱟᱞ ᱜᱚᱵᱷᱢᱮᱱᱴ ᱟᱨ ᱥᱴᱮᱴ ᱜᱚᱵᱷᱢᱮᱱᱴ ᱠᱤᱱ ᱜᱟᱯᱟᱞᱢᱟᱨᱟᱣ ᱟᱨ TGL ᱠᱷᱚᱱ ᱩᱰᱩᱠ ᱠᱟᱛᱮ ᱚᱠᱟᱴᱟᱜ ᱟᱵᱚ ᱚᱨᱤᱡᱤᱱᱟᱞ ᱥᱟᱱᱛᱟᱞ ᱯᱚᱨᱤᱪᱚᱭ ᱢᱮᱱᱟᱜ, ᱚᱱᱟ ᱡᱮᱢᱚᱱ ᱠᱚ ᱮᱢᱟ ᱵᱚᱱ᱾ ᱤᱱᱟᱹ ᱥᱟᱶ ᱥᱟᱶᱛᱮ 2003 ᱨᱮ ᱵᱷᱟᱨᱚᱛ ᱨᱮᱭᱟᱜ ᱥᱚᱝᱵᱤᱫᱷᱟᱱ ᱨᱮ ᱚᱥᱴᱚᱢ ᱨᱮᱭᱟᱜ ᱚᱱᱩᱪᱷᱮᱫ ᱨᱮ ᱥᱟᱱᱛᱟᱞᱤ ᱞᱮᱝᱜᱩᱭᱮᱡᱽ ᱵᱚᱞᱚᱭᱮᱱᱟ, ᱢᱚᱭᱛᱷᱤᱞᱤ, ᱰᱩᱝᱨᱤ ᱟᱨ ᱵᱚᱰᱚ ᱞᱮᱠᱟᱜᱮ᱾ ᱛᱮᱦᱮᱧ ᱢᱮᱱᱠᱷᱟᱱ ᱛᱮᱦᱮᱧ ᱚᱱᱟ ᱥᱟᱱᱛᱟᱞᱤ ᱞᱮᱝᱜᱩᱭᱮᱡᱽ ᱮᱠᱮᱱ ᱟᱵᱚ ᱠᱚ ᱮᱢ ᱠᱟᱜ ᱵᱚᱱᱟ, ᱚᱱᱟ ᱨᱮᱭᱟᱜ ᱦᱚᱠ ᱟᱹᱭᱫᱟᱹᱨᱤ ᱫᱚ ᱵᱟᱝ ᱦᱩᱭ ᱠᱟᱱᱟ, ᱥᱠᱩᱞ ᱠᱚᱞᱮᱡᱽ ᱨᱮ ᱤᱢᱯᱞᱤᱢᱮᱱᱴᱮᱥᱚᱱ ᱵᱟᱝ ᱦᱩᱭ ᱠᱟᱱᱟ᱾ ᱛᱮᱦᱮᱧ ᱟᱵᱚ ᱱᱚᱣᱟ ᱫᱷᱟᱨᱱᱟ ᱥᱮᱫ ᱞᱮᱠᱟ ᱛᱮᱦᱚᱸ ᱡᱩᱭᱮᱞ ᱳᱨᱟᱢ ᱟᱨ ᱦᱳᱢ ᱢᱤᱱᱤᱥᱴᱟᱨ ᱴᱷᱮᱱ ᱱᱚᱣᱟ ᱠᱷᱚᱵᱚᱨ ᱵᱚᱱ ᱠᱩᱞᱮᱫ ᱠᱟᱱᱟ ᱡᱮ ᱟᱞᱮ ᱱᱤᱛ ᱦᱚᱸ ᱟᱥᱟᱢ ᱨᱮᱱ ᱦᱚᱲ ᱱᱚᱣᱟ ᱯᱩᱱᱭᱟ ᱰᱤᱢᱟᱱᱰᱥ ᱠᱷᱚᱱ ᱠᱚ ᱵᱚᱧᱪᱤᱛ ᱠᱟᱜ ᱞᱮᱭᱟ᱾ ᱟᱨ ᱚᱱᱟ ᱠᱷᱟᱹᱛᱤᱨ ᱛᱮᱜᱮ ᱟᱯᱮᱭᱟᱜ ᱡᱚᱱᱛᱚᱨ ᱢᱚᱱᱛᱚᱨ ᱨᱮ ᱦᱮᱡ ᱠᱟᱛᱮ ᱟᱞᱮ ᱠᱷᱚᱡᱚᱜ ᱠᱟᱱᱟ ᱡᱮᱢᱚᱱ ᱟᱞᱮᱭᱟᱜ ᱰᱤᱢᱟᱱᱰᱥ ᱵᱤᱥᱚᱭ ᱛᱮ ᱜᱟᱯᱟᱞᱢᱟᱨᱟᱣ ᱦᱩᱭᱩᱜ᱾ ᱟᱨ ᱚᱱᱟ ᱜᱟᱯᱟᱞᱢᱟᱨᱟᱣ ᱫᱚ ᱡᱮᱦᱮᱛᱩ ᱱᱤᱛᱚᱜ ᱯᱟᱨᱞᱤᱭᱟᱢᱮᱱᱴ ᱨᱮᱭᱟᱜ ᱥᱮᱥᱚᱱ ᱠᱟᱱᱟ, ᱯᱟᱨᱞᱤᱭᱟᱢᱮᱱᱴ ᱥᱮᱥᱚᱱ ᱚᱠᱛᱮ ᱨᱮ ᱱᱚᱣᱟ ᱠᱚ ᱵᱤᱥᱚᱭ ᱛᱮ ᱜᱟᱯᱟᱞᱢᱟᱨᱟᱣ ᱦᱩᱭ ᱞᱮᱱᱠᱷᱟᱱ ᱱᱚᱣᱟ ᱡᱟᱹᱨᱩᱲ ᱜᱮ ᱥᱚᱨᱠᱟᱨ ᱢᱤᱫᱴᱮᱱ ᱨᱚᱲ ᱨᱩᱣᱟᱹᱲᱮ ᱮᱢᱟ ᱵᱚᱱᱟ, ᱚᱱᱟ ᱟᱵᱚᱣᱟᱜ ᱰᱤᱢᱟᱱᱰ ᱠᱟᱱᱟ᱾ ᱛᱚ ᱛᱮᱦᱮᱧ ᱱᱚᱣᱟ ᱯᱮᱱᱮ ᱰᱤᱢᱟᱱᱰ ᱩᱯᱚᱨ ᱨᱮ ᱱᱤᱨᱵᱷᱚᱨ ᱠᱟᱛᱮ ᱥᱚᱨᱠᱟᱨ ᱴᱷᱮᱱ ᱟᱵᱚᱣᱟᱜ ᱰᱤᱢᱟᱱᱰᱥ ᱯᱨᱚᱥᱟᱥᱚᱱ ᱥᱮᱫ ᱞᱮᱠᱟ ᱛᱮᱵᱚᱱ ᱠᱩᱞᱮᱫ ᱠᱟᱱᱟ᱾ ᱟᱨ ᱱᱤᱭᱟᱹ ᱚᱠᱛᱮ ᱨᱮ ᱯᱨᱮᱥᱤᱰᱮᱱᱴ ᱥᱟᱦᱟᱵ ᱤᱧ ᱱᱮᱦᱚᱨᱟᱭ ᱠᱟᱱᱟ, ᱵᱷᱟᱭᱤᱥ ᱯᱨᱮᱥᱤᱰᱮᱱᱴ ᱥᱟᱦᱟᱵ ᱤᱧ ᱱᱮᱦᱚᱨᱟᱭ ᱠᱟᱱᱟ, ᱥᱮᱱᱴᱨᱟᱞ ᱨᱮᱱ organising office secretary, culture secretary, central members ᱠᱚ ᱡᱚᱛᱚ ᱦᱚᱲ ᱦᱤᱡᱩᱜ ᱯᱮ ᱟᱨ ᱱᱚᱣᱟ ᱢᱮᱢᱳᱨᱮᱱᱰᱟᱢ ᱵᱚᱱ ᱮᱢᱟᱭᱟ ᱟᱨ ᱥᱟᱶᱛᱮ ᱰᱤᱥᱴᱨᱤᱠᱴ ᱨᱮᱱ ᱦᱚᱸ ᱜᱚᱲᱚᱜ ᱛᱟᱵᱚᱱ ᱯᱮ᱾ ᱫᱮᱞᱟ ᱦᱤᱡᱩᱜ ᱯᱮ ᱟᱨ ᱡᱚᱛᱚ ᱦᱚᱲ ᱛᱮᱵᱚᱱ ᱮᱢᱟᱭᱟ᱾ ᱥᱮᱱᱴᱨᱟᱞ ᱨᱮᱱ ᱮᱰᱵᱷᱟᱭᱡᱟᱨ ᱢᱚᱦᱟᱥᱚᱭ, ᱥᱮᱱᱴᱨᱟᱞ ᱨᱮᱱ ᱮᱰᱵᱷᱟᱭᱡᱟᱨ ᱢᱚᱦᱟᱥᱚᱭ, ᱟᱢ ᱦᱚᱸ ᱤᱧ ᱠᱷᱚᱡᱮᱫ ᱢᱮᱭᱟ, ᱱᱚᱣᱟ ᱠᱟᱜᱚᱡᱽ ᱵᱚᱱ ᱮᱢᱟᱭᱟ᱾ ᱦᱮᱸ? ᱥᱟᱵᱢᱤᱴ ᱥᱚᱢᱚᱭ ᱫᱚ ᱵᱟᱝ ᱪᱤᱠᱟᱹᱜᱼᱟ᱾